ᱜᱮ ᱵᱩᱡᱷᱟᱹᱣ ᱪᱮ ᱱᱚᱣᱟ TAC ᱠᱚ, ᱱᱩᱠᱩ ᱫᱚᱠᱚ ᱵᱚᱫᱢᱟᱥ ᱠᱟᱱᱟ ᱟᱨ ᱵᱟᱠᱷᱟᱱ ᱫᱚᱠᱚ ᱢᱩᱨᱠᱷᱚ᱾ ᱛᱚ ᱱᱤᱛᱚᱜ ᱡᱟᱦᱟᱸ ᱞᱮᱠᱟ ᱡᱩᱫᱤ ᱱᱩᱠᱩ ᱫᱤᱠᱩ ᱡᱩᱫᱤ ᱠᱚ ᱤᱫᱤ ᱫᱟᱲᱮᱭᱟᱜᱼᱟ, ᱮᱴᱟᱜ ᱡᱟᱹᱛᱤ ᱡᱟᱦᱟᱸᱭ ᱠᱚ ᱤᱫᱤ ᱫᱟᱲᱮᱭᱟᱜᱼᱟ, ᱟᱫᱚ ᱵᱟᱹᱵᱩ ᱡᱟ ᱟᱹᱫᱤᱵᱟᱹᱥᱤ ᱫᱚ ᱪᱟᱵᱟᱭᱮᱱᱟ ᱵᱚᱱ᱾ ᱠᱩᱠᱢᱩ ᱫᱚ ᱟᱞᱚᱵᱚᱱ ᱠᱩᱠᱢᱩᱭ ᱢᱟ, ᱵᱟᱹᱱᱩᱜ ᱟᱱᱟ, ᱱᱚᱰᱮ ᱵᱚ ᱵᱟᱧᱪᱟᱣ ᱠᱟᱛᱮ ᱵᱚ ᱤᱱᱟᱹ ᱦᱤᱞᱳᱜ ᱠᱷᱚᱱ ᱜᱮ ᱱᱤᱛᱚᱜ ᱢᱟ ᱪᱷᱟᱹᱛᱤᱠ ᱢᱟᱠᱚ ᱫᱚᱱ ᱵᱟᱲᱟᱭᱮᱫᱼᱟ ᱨᱟᱹᱥᱠᱟᱹ ᱛᱮ᱾ ᱟᱯᱮ ᱥᱩᱢᱩᱝ ᱯᱮ ᱫᱩᱲᱩᱵ ᱟᱠᱟᱱᱟ, ᱟᱯᱮ ᱪᱮᱫ ᱠᱚ MLA ᱱᱟᱯᱮ ᱢᱮᱱᱛᱮ ᱪᱮᱫ ᱠᱚ ᱡᱚᱛᱚᱣᱟᱜ ᱴᱷᱤᱠ ᱯᱮ ᱠᱟᱹᱢᱤ ᱠᱟᱱᱟ? ᱢᱟ ᱱᱤᱛᱚᱜ ᱥᱟᱢᱵᱲᱟᱣ ᱯᱮ ᱱᱟᱦᱟᱜ᱾ ᱦᱟᱥᱟ ᱨᱮᱡ ᱟᱭᱤᱱ ᱯᱨᱚᱛᱭᱟᱦᱟᱨ ᱫᱟᱹᱵᱤ ᱨᱮ ᱯᱟᱨᱜᱟᱱᱟ ᱢᱚᱦᱚᱞᱮ ᱦᱩᱞᱥᱟᱹᱭᱟ᱾ ᱦᱤᱡᱩᱜ ᱠᱟᱱ 24 ᱛᱟᱹᱨᱤᱠᱷ ᱦᱤᱞᱳᱜ ᱡᱚᱛᱚ ᱰᱤᱥᱴᱨᱤᱠᱴ ᱨᱤᱱ ᱠᱚᱞᱮᱠᱴᱚᱨ ᱢᱤᱫ ᱢᱮᱢᱳᱨᱮᱱᱰᱟᱢ ᱮ ᱮᱢᱟ ᱠᱚᱣᱟ ᱟᱨ ᱱᱚᱣᱟ ᱯᱩᱨᱟᱹ ᱯᱨᱚᱛᱭᱟᱦᱟᱨᱚᱜ ᱞᱟᱹᱜᱤᱫ ᱮ ᱫᱟᱹᱵᱤᱭᱟ᱾ ᱥᱴᱮᱴ ᱞᱮᱵᱮᱞ ᱯᱟᱨᱜᱟᱱᱟ ᱢᱚᱦᱚᱞᱟᱜ ᱦᱚᱞᱟ ᱢᱤᱫ ᱫᱩᱯᱲᱩᱵ ᱛᱟᱦᱮᱸ ᱠᱟᱱᱟ, ᱡᱟᱦᱟᱸ ᱫᱚ ᱠᱮᱣᱡᱷᱚᱨ ᱨᱮᱱᱟᱝ ᱥᱤᱞᱥᱩᱣᱟ ᱴᱷᱮᱱ, ᱢᱮᱱᱫᱚ ᱚᱱᱟ ᱫᱩᱯᱲᱩᱵ ᱡᱟᱦᱟᱸ ᱫᱚ ᱢᱤᱫ ᱢᱚᱦᱟ ᱥᱮᱢᱞᱮᱫ ᱠᱚ ᱥᱟᱯᱲᱟᱣᱮᱫᱼᱟ, ᱚᱱᱟ ᱥᱟᱯᱲᱟᱣ ᱫᱩᱯᱲᱩᱵ ᱜᱮ ᱦᱩᱭ ᱞᱮᱱᱟ᱾ ᱢᱮᱱᱫᱚ ᱚᱱᱟ ᱫᱩᱯᱲᱩᱵ ᱨᱮᱜᱮ ᱱᱚᱣᱟ ᱦᱚᱸᱠᱚ ᱴᱷᱟᱹᱣᱠᱟᱹ ᱛᱚᱨᱟ ᱠᱮᱫᱼᱟ, ᱟᱫᱚ ᱦᱤᱡᱩᱜ ᱠᱟᱱ 24 ᱛᱟᱹᱨᱤᱠᱷ ᱦᱤᱞᱳᱜ ᱡᱟᱦᱟᱸ ᱫᱚ ᱡᱚᱛᱚ ᱰᱤᱥᱴᱨᱤᱠᱴ ᱠᱚᱞᱮᱠᱴᱚᱨ ᱫᱟᱹᱵᱤ ᱥᱟᱠᱟᱢ ᱠᱚ ᱮᱢᱚᱜᱚᱜᱼᱟ ᱟᱯᱟᱱ ᱟᱹᱯᱤᱱ ᱯᱟᱨᱜᱟᱱᱟ ᱦᱟᱜ ᱛᱟᱹᱨᱤᱛᱮ᱾ ᱟᱨ ᱚᱱᱟ ᱢᱚᱦᱟ ᱥᱮᱢᱞᱮᱫ ᱥᱟᱯᱲᱟᱣ ᱫᱩᱯᱲᱩᱵ ᱞᱟᱹᱜᱤᱫ ᱡᱟᱦᱟᱸ ᱫᱚ ᱦᱤᱡᱩᱜ ᱠᱟᱱ 3 ᱛᱟᱹᱨᱤᱠᱷ ᱟᱨ ᱢᱤᱫ ᱫᱷᱟᱣ ᱠᱚ ᱫᱩᱯᱲᱩᱵ ᱮᱱᱛᱮ ᱠᱚ ᱛᱮᱦᱮᱧ ᱫᱚ ᱱᱟᱦᱟᱜ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱚᱦᱟ ᱥᱮᱢᱞᱮᱫ ᱞᱟᱹᱜᱤᱫ ᱥᱟᱯᱲᱟᱣ ᱫᱩᱯᱲᱩᱵ ᱫᱚᱦᱚ ᱞᱮᱱᱟ᱾ ᱢᱚᱦᱟ ᱥᱮᱢᱞᱮᱫ ᱫᱚ ᱱᱟᱦᱟᱜ ᱢᱮᱱ ᱞᱮᱠᱷᱟᱱ ᱡᱟᱦᱟᱸ ᱱᱟᱦᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱠᱟᱥᱴᱚᱢᱟᱨᱤ ᱞᱚ ᱵᱮᱱᱟᱣ ᱟᱠᱟᱱᱟ, ᱢᱟᱱᱮ ᱢᱤᱫᱴᱟᱝ ᱯᱚᱛᱚᱵ ᱵᱮᱱᱟᱣ ᱟᱠᱟᱱᱟ, ᱟᱵᱚᱣᱟᱜ ᱟᱹᱨᱤᱪᱟᱹᱞᱤ ᱯᱚᱛᱚᱵ, ᱚᱱᱟ ᱩᱰᱷᱟᱹᱣ ᱞᱟᱹᱜᱤᱫ ᱢᱚᱦᱟ ᱥᱮᱢᱞᱮᱫ ᱞᱟᱹᱜᱤᱫ ᱥᱟᱯᱲᱟᱣ ᱫᱩᱯᱲᱩᱵ ᱫᱚᱦᱚ ᱞᱮᱱᱟ᱾ ᱟᱨ ᱱᱚᱜᱼᱚᱭ ᱡᱮ ᱡᱟᱦᱟᱸ ᱟᱭᱤᱱ ᱠᱚ ᱟᱹᱜᱩ ᱟᱠᱟᱫ ᱱᱤᱛᱚᱜ, ᱢᱟᱱᱮ ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱ, ᱱᱚᱣᱟ ᱤᱫᱤ ᱠᱟᱛᱮ ᱪᱮᱫ ᱠᱚ ᱜᱟᱞᱢᱟᱨᱟᱣ ᱦᱩᱭᱱᱟ? ᱦᱳᱭ, ᱟᱹᱰᱤ ᱵᱮᱥ ᱠᱟᱛᱷᱟ ᱠᱩᱠᱞᱤ ᱵᱮᱱ ᱨᱟᱠᱟᱵ ᱠᱮᱜᱼᱟ᱾ ᱟᱨ ᱱᱚᱣᱟ ᱜᱟᱞᱢᱟᱨᱟᱣ ᱨᱮᱜᱮ ᱛᱮᱦᱮᱧ ᱱᱚᱣᱟ ᱦᱚᱸ ᱜᱟᱞᱢᱟᱨᱟᱣ ᱛᱚᱨᱟᱭᱮᱱᱟ ᱡᱮ ᱱᱚᱜᱼᱚᱭ ᱟᱵᱚ ᱱᱮ ᱦᱟᱹᱞᱤ ᱜᱮ ᱳᱰᱤᱥᱟ ᱨᱮ, ᱳᱰᱤᱥᱟ ᱥᱚᱨᱠᱟᱨ ᱡᱟᱦᱟᱸ TAC ᱟᱨ ᱱᱚᱣᱟ ᱠᱮᱵᱤᱱᱮᱴ ᱨᱮ ᱡᱟᱦᱟᱸ ᱠᱚ ᱯᱟᱥ ᱟᱠᱟᱜᱼᱟ, ᱟᱹᱫᱤᱵᱟᱹᱥᱤ ᱠᱚ ᱡᱟᱦᱟᱸ ᱦᱟᱥᱟ ᱠᱚ ᱟᱹᱠᱷᱨᱤᱧ ᱫᱟᱲᱮᱭᱟᱜᱼᱟ ᱮᱴᱟᱜ, ᱵᱟᱝ, ᱩᱱᱠᱩ ᱤᱭᱟᱹ ᱠᱚᱴᱷᱮᱱ, ᱡᱮᱱᱟᱨᱮᱞ ᱴᱷᱮᱱ᱾ ᱟᱫᱚ ᱚᱱᱟ ᱞᱟᱹᱜᱤᱫ ᱦᱚᱸ ᱱᱟᱥᱮ ᱜᱟᱞᱢᱟᱨᱟᱣ ᱦᱩᱭᱮᱱᱟ᱾ ᱚᱱᱟ ᱫᱚ ᱜᱟᱞᱢᱟᱨᱟᱣ ᱥᱩᱢᱩᱝ ᱫᱚ ᱵᱟᱭ ᱦᱩᱭ ᱞᱮᱱᱟ, ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮ ᱢᱤᱫᱴᱟᱝ ᱠᱟᱹᱢᱤ ᱦᱚᱨᱟ ᱤᱫᱤ ᱞᱟᱹᱜᱤᱫ ᱜᱟᱞᱢᱟᱨᱟᱣ ᱩᱛᱟᱹᱨ ᱮᱱᱟ᱾ ᱟᱨ ᱚᱱᱟ ᱫᱚ 24 ᱛᱟᱹᱨᱤᱠᱷ ᱱᱟᱜ ᱟᱵᱚ ᱳᱰᱤᱥᱟ ᱨᱮᱱᱟᱜ ᱡᱚᱛᱚ ᱦᱚᱱᱚᱛ ᱠᱷᱚᱱ, ᱢᱮᱱᱠᱷᱟᱱ ᱡᱚᱛᱚ ᱡᱮᱞᱟ ᱠᱷᱚᱱ, ᱡᱮᱞᱟ ᱠᱚᱞᱮᱠᱴᱚᱨ ᱛᱷᱨᱩ ᱛᱮ ᱱᱟᱜ ᱚᱱᱟ ᱚᱞ ᱮᱢ ᱦᱩᱭᱩᱜᱼᱟ, ᱱᱚᱣᱟ ᱯᱨᱚᱛᱭᱟᱦᱟᱨ ᱦᱩᱭᱩᱜ ᱢᱟ᱾ ᱱᱚᱣᱟ ᱡᱟᱦᱟᱸ ᱱᱤᱛᱚᱜ ᱠᱚ ᱤᱭᱟᱹ ᱟᱠᱟᱫ, ᱩᱭᱛᱷᱮᱞ ᱫᱚ ᱵᱟᱝᱜᱮ, ᱚᱱᱟ ᱛᱟᱦᱮᱸ ᱦᱟᱛᱟᱲ ᱠᱚᱫᱚ ᱵᱟᱝᱜᱮ, ᱱᱚᱣᱟ ᱟᱹᱰᱤ ᱞᱚᱜᱚᱱ ᱯᱨᱚᱛᱭᱟᱦᱟᱨ ᱦᱩᱭᱩᱜ ᱢᱟ ᱢᱮᱱᱛᱮ ᱱᱚᱣᱟ ᱦᱚᱸ ᱜᱟᱞᱢᱟᱨᱟᱣ ᱜᱚᱴᱟᱭᱮᱱᱟ᱾ ᱟᱨ ᱵᱟᱠᱷᱟᱱ ᱟᱵᱚ ᱳᱰᱤᱥᱟ ᱨᱮᱱᱟᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱨ ᱮᱴᱟᱜ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱜᱚᱲᱚ ᱜᱚᱯᱚᱲᱚ ᱠᱟᱛᱮ ᱱᱟᱜ ᱵᱟᱠᱷᱟᱱ ᱟᱹᱰᱤ ᱢᱟᱨᱟᱝ ᱦᱩᱞ ᱱᱟᱜ ᱦᱩᱭᱩᱜᱼᱟ᱾ ᱟᱪᱪᱷᱟ, ᱥᱩᱫᱟᱹᱢ ᱢᱟᱨᱰᱤ ᱢᱟ ᱢᱮᱱᱮᱫᱼᱟ, ᱦᱟᱥᱟ ᱠᱚ ᱵᱟᱸᱫᱷᱟ ᱟᱹᱠᱷᱨᱤᱧ ᱠᱟᱛᱮ ᱯᱮ ᱩᱛᱱᱟᱹᱣᱟ᱾ ᱵᱟᱝᱜᱮ, ᱱᱚᱣᱟ ᱫᱚ ᱟᱡᱟᱜ ᱩᱭᱦᱟᱹᱨ ᱢᱟ ᱱᱟᱦᱟᱜ ᱪᱮᱫ ᱪᱚ ᱩᱭᱦᱟᱹᱨ ᱟᱠᱟᱜᱼᱟ, ᱚᱱᱟ ᱢᱟ ᱵᱟᱝ ᱢᱮᱱ ᱫᱟᱲᱮᱭᱟᱜᱼᱟ᱾ ᱟᱫᱚ ᱟᱨ ᱱᱚᱣᱟ ᱫᱚ ᱪᱮᱫ ᱦᱩᱭᱩᱜ ᱠᱟᱱᱟ, ᱠᱟᱛᱷᱟ ᱫᱚ ᱱᱚᱣᱟ ᱜᱮ, ᱠᱷᱟᱴᱚ ᱛᱮᱫᱚ ᱱᱤᱱᱟᱹᱜ ᱤᱧ ᱢᱮᱱᱟ, ᱱᱚᱣᱟ ᱡᱟᱦᱟᱸ ᱛᱟᱵᱚᱱ ᱟᱹᱭᱤᱱ ᱠᱚ ᱡᱟᱦᱟᱸ ᱠᱚ ᱵᱮᱱᱟᱣ ᱦᱚᱴᱚ ᱟᱠᱟᱫᱼᱟ, ᱱᱚᱣᱟ ᱟᱹᱭᱤᱱ ᱠᱚᱫᱚ ᱟᱡ ᱛᱮᱫᱚ ᱵᱟᱭ ᱵᱮᱱᱟᱣ ᱟᱠᱟᱱᱟ᱾ ᱱᱚᱣᱟ ᱡᱩᱫᱤ ᱱᱟᱜᱟᱢ ᱵᱚᱱ ᱧᱮᱞᱟ, ᱱᱚᱣᱟ ᱟᱹᱭᱤᱱ ᱵᱮᱱᱟᱣ ᱨᱮ ᱢᱟᱭᱟᱝ ᱞᱤᱸᱜᱤ ᱟᱠᱟᱱᱟ, ᱟᱵᱚᱨᱮᱱ ᱵᱤᱨ ᱠᱚᱠᱚ ᱡᱤᱭᱟᱹᱛ ᱟᱠᱟᱱᱟ᱾ ᱱᱚᱣᱟ ᱟᱡ ᱛᱮᱫᱚ ᱵᱟᱭ ᱵᱮᱱᱟᱣ ᱟᱠᱟᱱᱟ, ᱟᱹᱫᱤᱵᱟᱹᱥᱤᱭᱟᱜ ᱚᱥᱛᱤᱛᱛᱚ ᱫᱚᱦᱚ ᱞᱟᱹᱜᱤᱫ ᱛᱮ ᱱᱚᱣᱟ ᱫᱚ ᱵᱮᱱᱟᱣ ᱦᱚᱪᱚ ᱟᱠᱟᱫᱼᱟ ᱠᱚ᱾ ᱟᱫᱚ ᱚᱱᱟ ᱞᱟᱹᱜᱤᱫ ᱛᱮ ᱟᱹᱰᱤ ᱟᱞᱜᱟᱛᱮ ᱟᱵᱚ ᱛᱮᱦᱮᱧ ᱚᱱᱟ ᱪᱟᱵᱟ ᱢᱟᱲᱟᱝ ᱨᱮ ᱢᱚᱬᱮ ᱫᱷᱟᱣ ᱩᱭᱦᱟᱹᱨ ᱦᱩᱭ ᱟᱵᱚᱱᱟ᱾ ᱟᱨ ᱱᱚᱣᱟ ᱡᱩᱫᱤ ᱟᱹᱭᱤᱱ ᱞᱟᱹᱜᱩᱜᱼᱟ, ᱮᱱᱠᱷᱟᱱ ᱟᱵᱚ ᱟᱹᱫᱤᱵᱟᱹᱥᱤ ᱢᱟ ᱟᱹᱰᱤ ᱠᱚ ᱥᱟᱫᱟ ᱥᱤᱫᱟᱹ ᱜᱮᱭᱟ, ᱟᱹᱰᱤ ᱱᱤᱨᱚᱲᱟ ᱠᱚ, ᱮᱲᱮ ᱦᱚᱪᱚᱜᱼᱟ ᱠᱚ᱾ ᱟᱹᱭᱤᱱ ᱛᱟᱦᱮᱸ ᱛᱩᱞᱩᱡ ᱦᱚᱸ ᱱᱤᱛᱚᱜ ᱠᱚ ᱮᱲᱮ ᱦᱚᱪᱚᱜ ᱠᱟᱱᱟ᱾ ᱚᱱᱟ ᱞᱟᱹᱜᱤᱫ ᱛᱮ ᱠᱟᱛᱷᱟ ᱫᱚ ᱱᱚᱣᱟ ᱜᱮ ᱜᱚᱴᱟᱭᱮᱱᱟ, ᱯᱨᱚᱛᱭᱟᱦᱟᱨ ᱞᱟᱹᱜᱤᱫ ᱫᱟᱹᱵᱤ ᱮᱢᱚᱜᱚᱜᱼᱟ ᱟᱨ ᱥᱚᱨᱠᱟᱨ ᱯᱨᱚᱛᱭᱟᱦᱟᱨ ᱦᱚᱪᱚᱭ ᱜᱮᱭᱟ᱾ ᱟᱨ ᱢᱤᱫ ᱫᱚ ᱦᱩᱭᱩᱜ ᱠᱟᱱᱟ, ᱛᱮᱦᱮᱧ ᱫᱚ ᱱᱚᱣᱟ ᱦᱚᱸ ᱜᱟᱞᱢᱟᱨᱟᱣ ᱜᱚᱴᱟᱭᱮᱱᱟ, ᱱᱚᱣᱟ ᱢᱟ ᱱᱟᱦᱟᱜ ᱡᱟᱦᱟᱸ ᱟᱵᱚ ᱡᱷᱟᱲᱠᱷᱚᱸᱰ ᱟᱨ ᱵᱮᱝᱜᱚᱞ ᱠᱷᱚᱱ ᱛᱮᱦᱮᱧ ᱵᱟᱠᱚ ᱦᱮᱡ ᱫᱟᱲᱮ ᱟᱠᱟᱫᱟ, ᱛᱚ ᱯᱷᱳᱱ ᱛᱮᱠᱚ ᱞᱟᱹᱭ ᱟᱠᱟᱫᱼᱟ ᱡᱟᱦᱟᱱᱟᱜ ᱜᱟᱞᱢᱟᱨᱟᱣ ᱦᱩᱭᱩᱜᱼᱟ ᱚᱱᱟ ᱞᱟᱹᱭ ᱢᱮᱱᱛᱮ᱾ ᱟᱫᱚ ᱱᱤᱛᱚᱜ ᱫᱤᱥᱚᱢ ᱦᱚᱲ ᱴᱷᱮᱱ ᱱᱚᱣᱟ ᱞᱟᱹᱭ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱚᱦᱟ ᱥᱮᱱᱮᱞᱮᱫ ᱞᱟᱹᱜᱤᱫ ᱡᱟᱦᱟᱱᱟᱜ ᱥᱟᱯᱲᱟᱣ ᱫᱩᱯᱲᱩᱵ ᱫᱚ ᱰᱤᱥᱮᱢᱵᱚᱨ 3 ᱛᱟᱹᱨᱤᱠᱷ ᱱᱚᱣᱟ ᱫᱤᱥᱚᱢ ᱡᱟᱦᱮᱨ ᱨᱮᱜᱮ ᱦᱩᱭᱩᱜᱼᱟ᱾ ᱟᱫᱚ ᱱᱚᱣᱟ ᱟᱵᱚ ᱦᱚ ᱥᱟᱱᱛᱟᱲ ᱴᱤᱵᱷᱤ ᱪᱮᱱᱮᱞ ᱢᱟᱫᱽᱫᱷᱚᱢ ᱛᱮ ᱱᱟᱦᱟᱜ ᱤᱧ ᱞᱟᱹᱭ ᱟᱯᱮ ᱠᱟᱱ ᱛᱟᱵᱚᱱ, ᱤᱠᱟᱹᱧ ᱯᱮ᱾ ᱟᱨᱦᱚᱸ ᱪᱤᱴᱷᱤ ᱢᱟ ᱵᱷᱮᱡᱟᱜ ᱜᱮᱭᱟ᱾ ᱟᱵᱚ 3 ᱛᱟᱹᱨᱤᱠᱷ ᱫᱚ ᱱᱚᱣᱟ ᱥᱤᱸᱜᱤ ᱢᱟᱦᱟ ᱯᱟᱲᱟᱜ ᱠᱟᱱᱟ ᱰᱤᱥᱮᱢᱵᱚᱨ, ᱱᱚᱣᱟ ᱫᱤᱥᱚᱢ ᱡᱟᱦᱮᱨ ᱨᱮᱜᱮ 11 ᱴᱟᱲᱟᱝ ᱚᱠᱛᱮ ᱱᱚᱰᱮ ᱜᱮ ᱱᱟᱦᱟᱜ ᱫᱩᱯᱲᱩᱵ ᱦᱩᱭᱩᱜᱼᱟ ᱟᱨ ᱢᱚᱦᱟ ᱥᱮᱱᱮᱞᱮᱫ ᱠᱚᱨᱟᱣ ᱦᱩᱭᱩᱜ ᱜᱮᱭᱟ᱾ ᱟᱨ ᱢᱤᱫ ᱫᱚ ᱦᱩᱭᱩᱜ ᱠᱟᱱᱟ ᱱᱚᱣᱟ ᱟᱹᱨᱤᱪᱟᱹᱞᱤ ᱯᱚᱛᱚᱵ ᱩᱰᱷᱟᱹᱣ ᱥᱟᱶᱛᱮ ᱵᱷᱟᱨᱚᱛ ᱫᱤᱥᱚᱢ ᱨᱮᱱ ᱯᱤᱞᱪᱩ ᱜᱟᱲᱟ ᱠᱚ ᱞᱟᱹᱜᱤᱫ ᱟᱜᱟᱢ ᱠᱟᱹᱢᱤ ᱦᱚᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱪᱮᱫ ᱪᱮᱫ ᱠᱟᱹᱢᱤ ᱠᱚ ᱚᱠᱟ ᱞᱮᱠᱟ ᱤᱫᱤᱜᱼᱟ ᱫᱤᱥᱚᱢ ᱨᱮ, ᱱᱤᱛᱚᱜ ᱡᱚᱛᱚᱣᱟᱜ ᱟᱵᱚ ᱮᱲᱮ ᱨᱮ, ᱢᱟᱱᱮ ᱟᱵᱚ ᱠᱚ ᱪᱟᱵᱟ ᱞᱟᱹᱜᱤᱫ ᱡᱟᱦᱟᱸ ᱥᱚᱲᱡᱚᱱᱛᱨᱚ ᱪᱟᱹᱞᱩᱜ ᱠᱟᱱᱟ, ᱚᱱᱟ ᱞᱟᱹᱜᱤᱫ ᱛᱮ ᱟᱵᱚ ᱫᱤᱥᱚᱢ ᱨᱮ ᱦᱚᱲ ᱪᱮᱫ ᱞᱮᱠᱟ ᱵᱚᱱ ᱪᱮᱸᱜᱷᱟ ᱪᱤᱨᱜᱟᱹᱞᱚᱜᱼᱟ, ᱢᱮᱱ ᱫᱚ ᱦᱩᱭᱩᱜ ᱠᱟᱱᱟ ᱡᱚᱛᱚ ᱵᱚᱱ ᱵᱟᱰᱟᱭ ᱟᱠᱟᱫᱼᱟ ᱱᱮ ᱦᱟᱹᱞᱤ ᱜᱮ ᱟᱵᱚ ᱞᱩᱜᱩᱵᱩᱨᱩ, ᱚᱡᱳᱫᱽᱫᱷᱟ, ᱢᱟᱨᱟᱝ ᱵᱩᱨᱩ, ᱠᱟᱹᱯᱤ ᱵᱩᱨᱩ ᱠᱚᱨᱮ ᱡᱟᱦᱟᱸ ᱠᱟᱹᱨᱠᱷᱟᱱᱟ ᱦᱩᱭᱩᱜ ᱨᱮᱱᱟᱜ ᱡᱟᱦᱟᱸ ᱵᱚᱱ ᱵᱟᱰᱟᱭ ᱟᱠᱟᱫᱼᱟ ᱥᱚᱲᱡᱚᱱᱛᱨᱚ ᱪᱟᱹᱞᱩ ᱟᱠᱟᱱᱟ, ᱟᱨ ᱪᱮᱫ ᱞᱟᱹᱜᱤᱫ ᱟᱵᱚ ᱪᱮᱫ ᱞᱮᱠᱟ ᱠᱚ ᱪᱟᱵᱟ ᱵᱚᱱ ᱨᱮᱭᱟᱜ ᱢᱤᱫᱴᱟᱝ ᱥᱚᱲᱡᱚᱱᱛᱨᱚ ᱪᱟᱹᱞᱩ ᱟᱠᱟᱱᱟ, ᱚᱱᱟ ᱞᱟᱹᱜᱤᱫ ᱛᱮ ᱫᱤᱥᱚᱢ ᱡᱟᱠ ᱨᱮᱦᱚᱸ ᱢᱤᱫᱴᱟᱝ ᱪᱮᱫ ᱞᱮᱠᱟᱛᱮ ᱡᱩᱢᱤᱫ ᱫᱟᱲᱮ ᱵᱚᱱ ᱠᱮᱴᱮᱡ ᱨᱩᱣᱟᱹᱲᱟ ᱟᱜᱟᱢ ᱜᱟᱲᱟ ᱠᱚ ᱞᱟᱹᱜᱤᱫ, ᱱᱚᱜᱼᱚ ᱱᱟ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱭᱦᱟᱹᱨ ᱟᱠᱟᱫᱼᱟ᱾ ᱱᱚᱣᱟ ᱟᱨ ᱪᱮᱫ ᱞᱤᱧ ᱢᱮᱱᱟ, ᱯᱟᱹᱦᱤᱞ ᱱᱚᱝᱠᱟ ᱯᱟᱨᱢᱤᱥᱚᱱ ᱛᱮᱫᱚ ᱪᱷᱟᱹᱛᱤᱠ ᱴᱷᱮᱱ ᱠᱷᱚᱱ ᱟᱹᱠᱷᱨᱤᱧᱚᱜ ᱠᱟᱱ ᱛᱟᱦᱮᱸᱫ ᱜᱮ᱾ ᱡᱮᱛᱮ ᱵᱮᱲᱮ ᱠᱚ ᱧᱮᱞ ᱠᱮᱜᱼᱟ, ᱱᱚᱣᱟ ᱨᱮ ᱵᱩᱡᱷᱟᱹᱣ ᱪᱮ ᱟᱹᱰᱤ ᱡᱳᱨ ᱠᱚ ᱮᱲᱮ ᱠᱮᱫ ᱵᱚᱱᱟ᱾ ᱟᱨ ᱚᱱᱮ ᱚᱱᱟ ᱯᱟᱨᱢᱤᱥᱚᱱ ᱠᱟᱛᱮ ᱟᱵᱚᱨᱮᱱ ᱢᱟ ᱛᱤᱱᱟᱹᱜ ᱢᱮᱱᱟᱜ ᱠᱚᱣᱟ ᱥᱟᱵ ᱠᱚᱞᱮᱠᱴᱚᱨ, ᱢᱟᱱᱮ ᱮᱲᱮ ᱱᱚᱝᱠᱟ ᱦᱩᱭᱮᱱᱟ ᱵᱟᱹᱭ ᱵᱟᱹᱭ ᱛᱮ, ᱚᱱᱟᱛᱮ ᱥᱚᱨᱠᱟᱨᱮ ᱯᱷᱤᱞ ᱠᱮᱜᱼᱟ, ᱵᱟᱝᱟ, ᱱᱩᱠᱩ ᱫᱚ ᱚᱛ ᱦᱟᱥᱟ ᱫᱚ ᱪᱟᱵᱟ ᱩᱛᱟᱹᱨᱚᱜᱼᱟ᱾ ᱚᱱᱟ ᱢᱮᱱᱛᱮ ᱨᱮᱥᱴᱨᱤᱠᱥᱚᱱ ᱠᱮᱜᱼᱟᱭ ᱡᱮ ᱵᱟᱝᱟ, ᱟᱹᱫᱤᱵᱟᱹᱥᱤ ᱦᱚᱲ ᱫᱚ ᱟᱹᱫᱤᱵᱟᱹᱥᱤ ᱴᱷᱮᱱ ᱜᱮᱠᱚ ᱟᱹᱠᱷᱨᱤᱧ ᱫᱟᱲᱮᱭᱟᱜᱼᱟ ᱢᱮᱱᱛᱮ᱾ ᱚᱠᱚᱭᱟᱜ ᱵᱤᱥᱛᱤ ᱵᱟᱭ ᱛᱟᱦᱮᱱᱟ, ᱟᱹᱠᱷᱨᱤᱧ ᱠᱟᱛᱮ 5 ᱮᱠᱚᱨ ᱛᱟᱭ ᱥᱟᱨᱮᱡᱚᱜ ᱢᱟ, ᱚᱱᱮ ᱚᱱᱟ ᱠᱟᱱᱟ ᱱᱤᱭᱚᱢ᱾ ᱟᱫᱚ ᱠᱟᱛᱷᱟ ᱦᱩᱭᱩᱜ ᱠᱟᱱᱟ, ᱱᱤᱛᱚᱝ ᱟᱫᱚᱭ ᱵᱟᱰᱟᱭ ᱜᱮᱭᱟ, ᱢᱟᱲᱟᱝ ᱛᱟᱦᱮᱸ ᱠᱟᱱ ᱡᱚᱦᱚᱜ ᱡᱟᱦᱟᱸ ᱞᱮᱠᱟ ᱢᱤᱥᱤᱭᱩᱡᱽ ᱮᱱᱟ, ᱚᱱᱟ ᱡᱤᱱᱤᱥ ᱢᱟ ᱟᱨᱦᱚᱸᱭ ᱟᱲᱟᱜ ᱠᱮᱜᱼᱟ᱾ ᱱᱚᱣᱟ ᱫᱚ ᱡᱟᱹᱱᱤ ᱥᱩᱱᱤ ᱜᱮ ᱚᱱᱠᱟᱭᱮᱜᱼᱟᱭ᱾ ᱢᱟᱲᱟᱝ ᱫᱚ ᱵᱩᱡᱷᱟᱹᱣ ᱪᱮ ᱡᱟᱦᱳ ᱚᱠᱟ ᱞᱮᱵᱷᱮᱞ ᱨᱮ ᱵᱩᱡᱷᱟᱹᱣ ᱪᱮ ᱱᱚᱝᱠᱟ ᱠᱚ ᱮᱲᱮ ᱵᱟᱲᱟᱭᱮᱫ ᱠᱚ ᱛᱟᱦᱮᱸᱫ᱾ ᱱᱤᱛᱚᱝ ᱢᱟ ᱱᱤᱡᱮ ᱱᱚᱣᱟ ᱫᱚ ᱵᱟᱰᱟᱭᱚᱜ ᱠᱟᱱᱟ, ᱥᱚᱨᱠᱟᱨᱤ ᱦᱚᱲ ᱜᱮ ᱮᱲᱮ ᱞᱟᱹᱜᱤᱫ, ᱟᱵᱚ ᱠᱚ ᱢᱩᱪᱟᱹᱫ ᱵᱚᱱ ᱞᱟᱹᱜᱤᱫ ᱱᱚᱣᱟ ᱫᱚ ᱛᱟᱭ ᱟᱡᱟᱜ ᱯᱨᱚᱡᱮᱠᱴ ᱠᱟᱱᱟ, ᱡᱳᱡᱚᱱᱟ ᱠᱟᱱᱟ ᱱᱚᱣᱟ ᱫᱚ᱾ ᱵᱩᱡᱷᱟᱹᱣ ᱪᱮ, ᱡᱟᱦᱟᱸ ᱯᱷᱚᱲᱚ ᱨᱮ ᱠᱤ ᱠᱚᱨᱯᱳᱨᱮᱴ ᱦᱟᱣᱩᱥ ᱠᱚ ᱦᱟᱱᱟ ᱨᱮᱜᱮ ᱟᱵᱚᱨᱤᱱ ᱦᱚᱲ ᱪᱮᱫ ᱞᱮᱠᱟ ᱠᱚ ᱮᱲᱮ ᱟᱹᱜᱩ ᱟᱠᱟᱫ ᱵᱚᱱᱟ, ᱱᱚᱣᱟ ᱫᱚ ᱚᱠᱚᱭ ᱵᱟᱭ ᱵᱟᱰᱟᱭᱟ? ᱟᱫᱚ ᱟᱵᱚ ᱠᱚᱨᱮᱱ ᱜᱮ ᱟᱨᱦᱚᱸ ᱢᱚᱱᱛᱨᱤ ᱠᱚ ᱛᱟᱦᱮᱸ ᱠᱟᱛᱮ, ᱟᱫᱚ ᱪᱮᱫ ᱱᱚᱣᱟ ᱫᱚ ᱵᱟᱠᱚ ᱵᱟᱰᱟᱭᱟ ᱪᱮ ᱪᱮᱫ? ᱱᱩᱠᱩ ᱫᱚ ᱟᱭᱫᱟᱨ ᱠᱚ ᱵᱚᱫᱢᱟᱥ ᱠᱟᱱᱟ ᱟᱨ ᱵᱟᱠᱷᱟᱱ ᱠᱚ ᱢᱩᱨᱠᱷᱚ ᱠᱟᱱᱟ ᱱᱩᱠᱩ ᱫᱚ᱾ ᱚᱱᱟ ᱢᱮᱱᱛᱮ ᱱᱚᱜᱼᱚᱭ ᱱᱚᱣᱟ ᱠᱚᱫᱚ ᱢᱮᱱ ᱨᱮᱱᱟᱝ ᱠᱟᱛᱷᱟ᱾ ᱟᱨ ᱱᱚᱣᱟ ᱠᱚᱫᱚ ᱵᱩᱡᱷᱟᱹᱣ ᱪᱮ ᱟᱠᱚ ᱪᱟᱵᱟ ᱨᱮᱱᱟᱝ ᱠᱟᱛᱷᱟ᱾ ᱡᱩᱫᱤ ᱟᱵᱚ ᱦᱚᱲ ᱠᱚ ᱪᱟᱵᱟᱜᱼᱟ, ᱥᱮᱥᱮ ᱫᱚ ᱩᱱᱠᱩ ᱦᱚᱸ ᱟᱠᱚ ᱦᱚᱸᱠᱚ ᱪᱟᱵᱟ ᱠᱚᱣᱟ᱾ ᱪᱤᱠᱟᱹᱛᱮ ᱟᱢ ᱢᱟ ᱟᱯᱮ ᱨᱮᱱ ᱦᱚᱲ ᱪᱟᱵᱟ ᱞᱟᱹᱜᱤᱫ ᱱᱚᱜᱼᱚᱭ ᱱᱚᱝᱠᱟᱢ ᱵᱩᱫᱷᱤᱭᱮᱫ ᱛᱟᱦᱮᱸᱫ, ᱟᱢ ᱫᱚ ᱪᱮᱫ ᱵᱤᱥᱣᱟᱹᱥ ᱨᱮᱞᱮ ᱫᱚᱦᱚ ᱢᱮᱭᱟ? ᱩᱱᱠᱩ ᱦᱚᱸ ᱱᱟᱦᱟᱜ ᱠᱚ ᱪᱟᱵᱟ ᱠᱚᱜᱮᱭᱟ᱾ ᱟᱫᱚ ᱚᱱᱟ ᱵᱟᱠᱚ ᱴᱷᱤᱠᱟᱹᱭᱮᱫᱼᱟ᱾ ᱡᱩᱫᱤ ᱚᱠᱚᱭ ᱵᱩᱡᱷᱟᱹᱣ ᱪᱮ ᱟᱵᱚᱨᱮᱱ ᱦᱚᱲ ᱠᱚ ᱪᱟᱵᱟ ᱥᱟᱱᱟᱭᱟ, ᱩᱱᱤ ᱫᱚ ᱟᱡ ᱦᱚᱸ ᱢᱤᱫ ᱫᱤᱱᱮ ᱪᱟᱵᱟᱜ ᱜᱮᱭᱟ, ᱱᱚᱣᱟ ᱫᱚ ᱟᱹᱰᱤ ᱴᱷᱟᱹᱣᱠᱟᱹ ᱫᱷᱟᱨᱟᱭ ᱴᱷᱤᱠᱟᱹ ᱠᱟᱜ ᱢᱟ᱾ ᱱᱚᱣᱟ ᱜᱮ ᱨᱚᱲ ᱨᱮᱱᱟᱜ ᱠᱟᱛᱷᱟ, ᱱᱚᱣᱟ ᱠᱚᱦᱚᱸ ᱜᱟᱞᱢᱟᱨᱟᱣ ᱢᱟ ᱜᱚᱴᱟ ᱜᱮ᱾ ᱟᱹᱞᱤᱧ ᱫᱚ ᱪᱮᱫ ᱞᱤᱧ ᱢᱮᱱᱟ, ᱟᱹᱵᱤᱱᱟᱜ ᱢᱚᱪᱟ ᱨᱮᱦᱚᱸ ᱟᱨ ᱢᱤᱫ ᱦᱚᱲᱟᱜ ᱢᱚᱪᱟ ᱨᱮᱦᱚᱸ ᱱᱤᱛᱚᱝ ᱢᱟ ᱦᱩᱞᱟᱹ ᱪᱟᱢᱠᱟᱜ ᱠᱟᱱᱟ᱾ ᱚᱱᱟ ᱢᱮᱱ ᱛᱮᱜᱮ ᱵᱟᱝᱟ ᱥᱛᱷᱚᱜᱤᱛᱚ ᱟᱠᱟᱜᱼᱟ᱾ ᱟᱨ ᱡᱩᱫᱤ ᱱᱚᱣᱟ ᱴᱳᱴᱟᱞᱤ ᱵᱟᱠᱚ ᱣᱤᱰᱨᱚᱭᱟ, ᱮᱱᱠᱷᱟᱱ ᱫᱚ ᱵᱟᱝᱟ, ᱵᱟᱠᱚ ᱣᱤᱰᱨᱚ ᱠᱷᱟᱱ ᱢᱟ ᱩᱱᱠᱩ ᱢᱟ ᱤᱱᱟᱹ ᱦᱤᱞᱳᱜ ᱠᱷᱚᱱ ᱜᱮ ᱱᱤᱛᱚᱝ ᱢᱟ ᱪᱷᱟᱹᱛᱤᱠ ᱢᱟᱠᱚ ᱫᱚᱱ ᱵᱟᱲᱟᱭᱮᱫᱼᱟ ᱨᱟᱹᱥᱠᱟᱹ ᱛᱮ᱾ ᱟᱨᱮ ᱵᱷᱟᱹᱭ, ᱚᱱᱟ ᱦᱟᱥᱟ ᱢᱟ ᱟᱯᱮ ᱢᱟ ᱵᱟᱯᱮ ᱵᱮᱵᱷᱟᱨᱮᱜᱼᱟ, ᱟᱯᱮ ᱟᱞᱮ ᱴᱷᱮᱱ ᱵᱟᱯᱮ ᱟᱹᱠᱷᱨᱤᱧᱮᱜᱼᱟ᱾ ᱟᱹᱵᱤᱱ ᱞᱟᱹᱭ ᱵᱤᱱ ᱥᱮ, ᱚᱠᱚᱭ ᱚᱱᱟ ᱵᱟᱭ ᱤᱭᱟᱹ ᱫᱟᱲᱮᱭᱟᱜ ᱠᱟᱱᱟ, ᱠᱚᱢ ᱫᱟᱢᱮ ᱮᱢᱟᱭ ᱠᱟᱱᱟ, ᱚᱠᱚᱭᱮ ᱟᱹᱠᱷᱨᱤᱧᱮᱜᱼᱟ, ᱩᱱᱤ ᱫᱚ ᱚᱱᱟ ᱫᱟᱢ ᱛᱮᱜᱮ ᱟᱹᱠᱷᱨᱤᱧᱮᱜᱼᱟᱭ᱾ ᱟᱨ ᱠᱟᱛᱷᱟ ᱫᱚ ᱦᱩᱭᱩᱜ ᱠᱟᱱᱟ ᱚᱞᱚᱜ ᱞᱟᱹᱜᱤᱫ᱾ ᱟᱨᱮ, ᱚᱞᱚᱜ ᱞᱟᱹᱜᱤᱫ ᱪᱮᱫ ᱞᱟᱹᱜᱤᱫ ᱟᱵᱚᱨᱮᱱ ᱢᱚᱱᱛᱨᱤ ᱜᱮ ᱵᱟᱠᱚ ᱤᱭᱟᱹᱭᱮᱜᱼᱟ, ᱵᱤ ᱮ ᱛᱚᱠ ᱵᱟᱠᱚ ᱠᱷᱩᱞᱟᱹᱣᱮᱜᱼᱟ ᱦᱳᱥᱴᱮᱞ ᱠᱚ? ᱟᱨ ᱵᱟᱠᱷᱟᱱ ᱩᱱᱟᱹᱜ ᱠᱚ ᱮᱢᱟ ᱠᱚ ᱠᱟᱱᱟ, ᱵᱩᱡᱷᱟᱹᱣ ᱪᱮ ᱥᱴᱟᱭᱯᱮᱱᱰ ᱠᱚᱠᱚ ᱧᱟᱢᱮᱜᱼᱟ᱾ ᱚᱞᱚᱜ ᱵᱟᱦᱱᱟ ᱛᱮ ᱱᱚᱣᱟᱢ ᱪᱤᱠᱟᱹᱭᱟ? ᱱᱚᱣᱟ ᱠᱚᱫᱚ ᱡᱚᱥᱴ ᱵᱟᱦᱟᱱᱟ ᱠᱟᱱᱟ, ᱟᱨ ᱪᱮᱫ ᱦᱚᱸ ᱵᱟᱝ ᱠᱟᱱᱟ ᱱᱚᱣᱟ ᱫᱚ᱾ ᱟᱨ ᱵᱟᱠᱷᱟᱱ ᱢᱮᱰᱤᱠᱮᱞ ᱞᱟᱹᱜᱤᱫ ᱢᱟ ᱜᱨᱤᱱ ᱠᱟᱨᱰ ᱠᱚᱠᱚ ᱮᱢ ᱟᱠᱟᱫ ᱠᱚᱣᱟ, ᱦᱮᱞᱛᱷ ᱠᱟᱨᱰ ᱠᱚᱠᱚ ᱮᱢ ᱟᱠᱟᱫ ᱠᱚᱣᱟ, ᱚᱱᱟ ᱦᱚᱸ ᱢᱤᱫᱴᱟᱝ ᱵᱟᱦᱟᱱᱟ ᱠᱟᱱᱟ᱾ ᱚᱞᱨᱮᱰᱤ ᱮᱴᱟᱜ ᱞᱟᱹᱜᱤᱫ ᱞᱳᱱ ᱠᱚ, ᱚᱞᱨᱮᱰᱤ ᱞᱳᱱ ᱠᱚᱨᱮᱱᱟᱜ ᱵᱮᱵᱚᱥᱛᱷᱟ ᱢᱮᱱᱟᱜᱼᱟ᱾ ᱠᱟᱛᱷᱟ ᱫᱚ ᱦᱩᱭᱩᱜ ᱠᱟᱱᱟ, ᱟᱵᱚᱨᱮᱱ ᱦᱚᱲ ᱵᱟᱠᱚ ᱮᱵᱷᱮᱞᱮᱜᱼᱟ᱾ ᱚᱱᱟ ᱠᱚᱫᱚ ᱡᱚᱛᱚ ᱮᱲᱮ ᱠᱚᱨᱮᱱᱟᱝ ᱠᱟᱛᱷᱟ᱾ ᱟᱵᱚᱨᱮᱱ ᱦᱚᱲ ᱵᱩᱡᱷᱟᱹᱣ ᱪᱮ ᱩᱱᱟᱹᱜ ᱵᱟᱹᱱᱩᱜ ᱠᱚᱣᱟ, ᱟᱨ ᱱᱩᱠᱩ ᱟᱵᱚᱨᱮᱱ ᱡᱟᱦᱟᱸᱭ ᱠᱚᱜᱮ ᱵᱩᱡᱷᱟᱹᱣ ᱪᱮ ᱱᱚᱣᱟ TSC ᱠᱚ, ᱱᱩᱠᱩ ᱫᱚᱠᱚ ᱵᱚᱫᱢᱟᱥ ᱠᱟᱱᱟ, ᱟᱨ ᱵᱟᱠᱷᱟᱱ ᱫᱚᱠᱚ ᱢᱩᱨᱠᱷᱚ ᱜᱮᱭᱟ᱾ ᱦᱚᱲᱟᱜ ᱠᱟᱛᱷᱟ ᱫᱚ ᱥᱮᱱᱴᱤᱢᱮᱱᱴ ᱵᱟᱠᱚ ᱵᱩᱡᱷᱟᱹᱣᱮᱜᱼᱟ᱾ ᱚᱱᱟ ᱢᱮᱱᱛᱮ ᱡᱚᱛᱚ ᱦᱚᱲ ᱱᱚᱣᱟ ᱫᱚ ᱴᱷᱤᱠᱟᱹᱭ ᱨᱮᱱᱟᱝ ᱠᱟᱛᱷᱟ, ᱟᱨ ᱱᱚᱣᱟ ᱫᱚ ᱵᱩᱡᱷᱟᱹᱣ ᱨᱮᱱᱟᱝ ᱠᱟᱛᱷᱟ, ᱟᱨ ᱡᱚᱛᱚ ᱦᱚᱲ ᱢᱤᱫᱩᱜ ᱨᱮᱱᱟᱝ ᱠᱟᱛᱷᱟ, ᱟᱨ ᱱᱩᱠᱩ ᱠᱚᱫᱚ ᱪᱤᱱᱦᱟᱹᱣ ᱠᱚ ᱨᱮᱱᱟᱝ ᱠᱟᱛᱷᱟ᱾ ᱱᱮᱜᱼᱮ ᱱᱤᱱᱟᱹᱜ ᱜᱮ ᱟᱹᱞᱤᱧᱟᱜ ᱢᱮᱱ ᱨᱮᱱᱟᱝ ᱠᱟᱛᱷᱟ ᱫᱚ᱾ 24 ᱛᱟᱹᱨᱤᱠᱷ ᱡᱟᱦᱟᱸ ᱱᱟᱦᱟᱜ ᱢᱮᱢᱳᱨᱮᱱᱰᱟᱢ ᱮᱢᱚᱜᱼᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱤᱫᱤ ᱠᱟᱛᱮ ᱮᱢ ᱨᱮᱱᱟᱝ ᱠᱟᱛᱷᱟ, ᱟᱵᱚ ᱢᱟ ᱯᱨᱚᱴᱮᱥᱴ ᱨᱮᱱᱟᱝ ᱠᱟᱛᱷᱟ᱾ ᱚᱱᱟ ᱛᱟᱭᱱᱚᱢ ᱧᱮᱞ ᱜᱮ, ᱛᱚᱵᱮ ᱨᱮᱦᱚᱸ ᱡᱩᱫᱤ ᱟᱡ ᱴᱳᱴᱟᱞᱤ ᱵᱟᱭ ᱣᱤᱰᱨᱚᱭᱟ, ᱮᱱᱠᱷᱟᱱ ᱫᱚ ᱵᱩᱡᱷᱟᱹᱣ ᱪᱮ ᱟᱨᱦᱚᱸ ᱯᱷᱟᱨᱫᱟᱨ ᱠᱳᱨᱥ ᱚᱯᱷ ᱮᱠᱥᱚᱱ ᱤᱫᱤ ᱛᱮ ᱦᱩᱭᱩᱜᱼᱟ᱾ ᱟᱪᱪᱷᱟ, ᱱᱚᱜᱼᱚᱭ ᱡᱮ 28 ᱛᱟᱹᱨᱤᱠᱷ ᱠᱚ ᱵᱚᱱᱫ ᱞᱟᱹᱜᱤᱫ ᱱᱟᱦᱟᱜ ᱢᱮᱱᱛᱮ ᱠᱚ ᱢᱮᱱᱮᱫᱼᱟ ᱢᱤᱲᱤᱛᱚ ᱵᱟᱞᱟ, ᱚᱱᱟ ᱨᱮᱫᱚ ᱪᱮᱫ ᱞᱮᱠᱟ ᱟᱯᱮᱭᱟᱜ ᱵᱷᱩᱢᱤᱠᱟ? ᱵᱟᱝ, ᱟᱞᱮᱭᱟᱜ ᱵᱷᱩᱢᱤᱠᱟ ᱫᱚ ᱟᱞᱮ ᱫᱚᱞᱮ ᱥᱟᱯᱳᱨᱴᱮᱜᱼᱟ᱾ ᱡᱟᱦᱟᱸᱭ ᱜᱮ ᱱᱚᱣᱟ ᱞᱟᱹᱜᱤᱫ, ᱡᱟᱦᱟᱸ ᱚᱨᱜᱟᱱᱟᱭᱡᱮᱥᱚᱱ ᱜᱮ, ᱡᱟᱦᱟᱸ ᱠᱟᱱ ᱜᱮ, ᱡᱟᱦᱟᱸ ᱮᱥᱳᱥᱤᱭᱮᱥᱚᱱ ᱜᱮ, ᱟᱵᱚᱣᱟᱜ ᱡᱩᱫᱤ ᱤᱥᱩ ᱢᱤᱫᱴᱟᱝ ᱜᱮᱭᱟ, ᱮᱱᱠᱷᱟᱱ ᱫᱚ ᱩᱱᱤ ᱵᱮᱥ ᱠᱟᱹᱢᱤ ᱠᱟᱹᱢᱤ ᱠᱟᱱᱟᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱟᱸᱭ ᱥᱟᱱᱛᱟᱲᱟᱜ ᱮᱥᱳᱥᱤᱭᱮᱥᱚᱱ ᱦᱩᱭᱩᱜ, ᱪᱮ ᱵᱟᱠᱷᱟᱱ ᱮᱴᱟᱜ ᱠᱚ ᱡᱟᱦᱟᱸ ᱢᱮᱱᱟᱜ ᱠᱚᱣᱟ, ᱵᱟᱹᱛᱷᱩᱰᱤ ᱠᱚ, ᱞᱟᱲᱠᱟ ᱠᱚ, ᱵᱟᱠᱷᱟᱱ ᱪᱚ ᱯᱚᱨᱡᱟ ᱠᱚ, ᱜᱚᱸᱰᱚ ᱠᱚ, ᱡᱟᱦᱟᱸᱭ ᱜᱮ ᱢᱮᱱᱟᱜ ᱠᱚ, ᱡᱟᱦᱟᱸᱭ ᱜᱮ ᱦᱚᱦᱚᱭ, ᱩᱱᱤ ᱫᱚᱞᱮ ᱜᱚᱲᱚᱣᱟᱭ ᱜᱮᱭᱟ᱾ ᱟᱞᱮᱭᱟᱜ ᱫᱚ ᱢᱤᱫ ᱞᱮᱛᱟᱲ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚ ᱥᱟᱱᱛᱟᱲᱟᱜ ᱪᱮᱫ ᱞᱮᱠᱟᱨᱮ ᱰᱮᱵᱷᱞᱚᱯᱢᱮᱱᱴ ᱦᱩᱭᱩᱜᱼᱟ, ᱟᱵᱚ ᱪᱮᱫ ᱞᱮᱠᱟᱨᱮ ᱢᱤᱫ ᱠᱟᱛᱮ ᱵᱚ ᱛᱟᱦᱮᱱᱟ, ᱟᱨ ᱟᱵᱚᱣᱟᱜ ᱟᱹᱨᱤᱪᱟᱹᱞᱤ, ᱟᱵᱚᱣᱟᱜ ᱦᱚᱠ, ᱡᱟᱦᱟᱸ ᱥᱚᱥᱟᱥᱚᱱ ᱵᱮᱵᱚᱥᱛᱷᱟ ᱢᱮᱱᱟᱜᱼᱟ, ᱢᱟᱹᱡᱷᱤ ᱠᱚᱣᱟᱜ ᱫᱟᱲᱮ ᱪᱮᱫ, ᱚᱱᱟ ᱠᱚᱵᱚ ᱵᱟᱰᱟᱭ ᱦᱚᱪᱚ, ᱟᱨ ᱡᱟᱦᱟᱸ ᱜᱮ ᱟᱵᱚᱣᱟᱜ ᱚᱞᱪᱤᱠᱤ ᱪᱮᱫ ᱞᱮᱠᱟᱨᱮ ᱢᱟᱲᱟᱝᱚᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫᱟᱭ ᱠᱷᱚᱱᱮ ᱫᱟᱹᱵᱤ ᱟᱹᱜᱩ ᱟᱠᱟᱫᱼᱟ, ᱱᱤᱛ ᱦᱚᱸᱭ ᱫᱟᱹᱵᱤᱭᱮᱫᱼᱟ᱾ ᱡᱚᱛᱚ ᱥᱠᱩᱞ ᱨᱮ ᱪᱮᱫ ᱞᱮᱠᱟᱨᱮ ᱢᱟᱥᱴᱚᱨ ᱠᱚᱠᱚ ᱯᱳᱥᱴᱤᱝ ᱠᱚᱢᱟ, ᱩᱲᱤᱭᱟᱹ ᱢᱟᱥᱴᱚᱨᱮᱢ ᱯᱳᱥᱴᱤᱝ ᱠᱚᱣᱟ, ᱥᱟᱱᱛᱟᱲ ᱢᱟᱥᱴᱚᱨ ᱦᱚᱸ ᱯᱳᱥᱴᱤᱝ ᱠᱚᱢ᱾ ᱚᱱᱟᱛᱮ ᱱᱤᱛᱚᱝ ᱱᱟᱦᱟᱜ SMC committee ᱩᱱᱠᱩ ᱠᱚ ᱰᱤᱥᱟᱭᱤᱰ ᱟᱠᱟᱫᱼᱟ, ᱟᱨ ᱱᱟᱦᱟᱜ ᱱᱚᱣᱟ ᱜᱟᱨᱰᱤᱭᱟᱱᱥ ᱠᱚᱢᱤᱴᱤ ᱩᱱᱠᱩ ᱠᱚ ᱰᱤᱥᱟᱭᱤᱰ ᱟᱠᱟᱫᱼᱟ, ᱩᱱᱠᱩ ᱠᱚ ᱵᱚᱸᱫᱟ ᱥᱠᱩᱞ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱩᱱᱠᱩ ᱦᱚᱸᱭ ᱥᱟᱯᱳᱨᱴ ᱠᱚᱣᱟ ᱟᱨᱮ ᱥᱟᱯᱳᱨᱴᱮᱫ ᱠᱚᱣᱟ᱾ ᱵᱮᱥ ᱡᱤᱱᱤᱥ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱮ ᱢᱤᱫ ᱞᱮᱛᱟᱲᱮ ᱜᱚᱲᱚ ᱟᱠᱟᱫ ᱠᱚᱣᱟ ᱟᱨᱮ ᱥᱟᱯᱳᱨᱴ ᱠᱚᱣᱟ᱾ ᱴᱷᱤᱠ, ᱥᱟᱨᱦᱟᱣ᱾ ᱱᱚᱣᱟ ᱫᱚ ᱟᱹᱰᱤ ᱵᱟᱝ ᱴᱷᱤᱠᱟᱜ ᱠᱟᱱᱟ᱾ ᱡᱚᱛᱚ ᱟᱹᱫᱤᱵᱟᱹᱥᱤ ᱠᱚ ᱥᱟᱯᱷᱟ ᱠᱚᱣᱟ᱾ ᱡᱟᱦᱟᱸ ᱛᱤᱱᱟᱹᱜ ᱚᱛ ᱦᱟᱥᱟ ᱱᱤᱛᱚᱜ ᱦᱟᱹᱨᱤᱡ ᱪᱟᱞᱟᱣ ᱟᱠᱟᱱᱟ, ᱟᱨ ᱵᱟᱝᱢᱟ ᱱᱤᱛᱚᱜ ᱱᱚᱣᱟ ᱡᱟᱦᱟᱸ ᱥᱚᱨᱠᱟᱨ ᱱᱤᱛᱚᱜ ᱮ ᱵᱮᱱᱟᱣ ᱵᱟᱧᱪᱟᱣ ᱵᱟᱠᱷᱨᱟᱭ ᱫᱚᱦᱚ ᱟᱠᱟᱫᱼᱟ, ᱚᱱᱟ ᱟᱹᱭᱤᱱ ᱠᱚᱦᱚᱸ ᱯᱩᱨᱟᱹ ᱠᱚ ᱨᱟᱹᱯᱩᱫᱮᱫ ᱛᱮ ᱟᱵᱚᱣᱟᱜ ᱚᱛ ᱦᱟᱥᱟ ᱠᱚ ᱤᱫᱤ ᱟᱠᱟᱫᱼᱟ ᱱᱤᱛᱚᱜ ᱦᱟᱹᱨᱤᱡ᱾ ᱚᱱᱟ ᱵᱟᱠᱷᱨᱟ ᱫᱚ ᱟᱵᱚᱨᱮᱱ ᱱᱮᱛᱟ ᱠᱚᱫᱚ ᱪᱮᱫ ᱦᱚᱸ ᱵᱟᱠᱚ ᱢᱮᱱᱮᱜᱼᱟ᱾ ᱛᱚ ᱱᱤᱛᱚᱜ ᱡᱟᱦᱟᱸ ᱞᱮᱠᱟ ᱡᱩᱫᱤ ᱱᱩᱠᱩ ᱫᱤᱠᱩ ᱡᱩᱫᱤ ᱠᱚ ᱤᱫᱤ ᱫᱟᱲᱮᱭᱟᱜᱼᱟ, ᱮᱴᱟᱜ ᱡᱟᱹᱛᱤ ᱡᱟᱦᱟᱸᱭ ᱠᱚ ᱤᱫᱤ ᱫᱟᱲᱮᱭᱟᱜᱼᱟ, ᱟᱫᱚ ᱵᱟᱹᱵᱩ ᱡᱟ ᱟᱹᱫᱤᱵᱟᱹᱥᱤ ᱫᱚ ᱪᱟᱵᱟᱭᱮᱱᱟ ᱵᱚᱱ᱾ ᱠᱩᱠᱢᱩ ᱫᱚ ᱟᱞᱚᱵᱚᱱ ᱠᱩᱠᱢᱩᱭ ᱢᱟ, ᱵᱟᱹᱱᱩᱜ ᱟᱱᱟ ᱱᱚᱰᱮ ᱵᱚ ᱵᱟᱧᱪᱟᱣ ᱠᱟᱛᱮ ᱵᱚ ᱛᱟᱦᱮᱱᱟ ᱢᱮᱱᱛᱮ ᱫᱚ᱾ ᱟᱪᱪᱷᱟ ᱵᱷᱟᱹᱭ, ᱥᱩᱫᱟᱹᱢ ᱢᱟᱹᱨᱰᱤᱭᱟᱜ ᱠᱟᱛᱷᱟ ᱥᱚᱡᱷᱮᱧ ᱢᱮᱱᱮᱜᱼᱟ, ᱡᱮᱦᱮᱛᱩ ᱟᱢ ᱢᱚᱱᱛᱨᱤ ᱠᱟᱱᱟᱢ, ᱱᱚᱣᱟ ᱪᱮᱫ ᱠᱚ ᱢᱮᱱᱟ, ᱨᱟᱡᱚᱥᱣᱚ ᱢᱚᱱᱛᱨᱤ ᱠᱟᱱᱟ, ᱡᱟᱦᱟᱸ ᱛᱤᱱᱟᱹᱜ ᱡᱟᱦᱮᱨ ᱠᱚ ᱛᱟᱵᱚᱱ ᱢᱮᱱᱟᱜᱼᱟ, ᱛᱚ ᱚᱱᱟ ᱠᱚ ᱯᱟᱴᱟ ᱟᱵᱚᱱ ᱢᱮᱥᱮ᱾ ᱟᱠᱚᱣᱟᱜ ᱫᱚ ᱪᱮᱫ ᱠᱚ ᱫᱮᱵᱚᱛᱚᱨ ᱤᱭᱟᱹ ᱛᱟᱠᱚ ᱢᱮᱱᱟᱜᱼᱟ, ᱟᱠᱚ ᱚᱱᱟ ᱛᱮᱠᱚ ᱯᱟᱴᱟ ᱟᱠᱟᱫ ᱠᱚᱣᱟ᱾ ᱟᱵᱚ ᱱᱚᱣᱟ ᱠᱚᱫᱚ ᱵᱟᱯᱮ ᱯᱟᱴᱟ ᱟᱠᱚ ᱠᱟᱱᱟ ᱛᱚ? ᱟᱹᱰᱤ ᱞᱮᱠᱟᱱᱟᱜ ᱱᱚᱝᱠᱟᱱᱟᱜ ᱪᱮᱫ ᱠᱚ ᱢᱮᱛᱟᱜᱼᱟ, ᱥᱟᱱᱛᱟᱲᱟᱜ ᱠᱚ ᱟᱹᱫᱤᱵᱟᱹᱥᱤᱭᱟᱜ ᱡᱟᱦᱟᱸ ᱛᱤᱱᱟᱹᱜ ᱛᱟᱠᱚ ᱡᱟᱦᱟᱸ ᱢᱮᱱᱟᱜᱼᱟ, ᱢᱟᱱᱮ ᱚᱱᱟ ᱠᱚᱢᱤᱭᱩᱱᱤᱴᱤᱭᱟᱜ ᱡᱟᱦᱟᱸ ᱱᱟᱦᱟᱜ ᱤᱭᱟᱹ ᱛᱟᱠᱚ ᱢᱮᱱᱟᱜᱼᱟ, ᱡᱟᱭᱜᱟ ᱛᱟᱠᱚ ᱢᱮᱱᱟᱜᱼᱟ, ᱚᱱᱟ ᱠᱚᱢᱟ ᱵᱟᱯᱮ ᱯᱟᱴᱟ ᱟᱠᱚ ᱠᱟᱱᱟ᱾ ᱟᱨ ᱱᱚᱰᱮ ᱠᱷᱚᱱ ᱯᱮ ᱢᱮᱱᱮᱫᱼᱟ, ᱤᱧᱟᱹᱜ ᱢᱮᱱ ᱫᱚ ᱱᱚᱣᱟ ᱠᱟᱛᱷᱟ ᱡᱮ ᱡᱩᱫᱤ ᱡᱟᱦᱟᱱᱟᱜ ᱢᱤᱫᱴᱤᱡ ᱯᱮ ᱯᱟᱥᱮᱜᱼᱟ, ᱟᱹᱫᱤᱵᱟᱹᱥᱤᱭᱟᱜ ᱵᱟᱠᱷᱨᱟ ᱯᱮ ᱯᱟᱥᱮᱜᱼᱟ, ᱛᱚ ᱠᱚᱢ ᱥᱮ ᱠᱚᱢ ᱟᱯᱮ ᱟᱹᱫᱤᱵᱟᱹᱥᱤ ᱢᱟᱲᱟᱝ ᱟᱜᱮ ᱜᱟᱯᱟᱞᱢᱟᱨᱟᱣ ᱠᱚᱢ, ᱡᱚᱛᱚ ᱟᱹᱫᱤᱵᱟᱹᱥᱤ ᱢᱟᱲᱟᱝ ᱫᱩᱲᱩᱵ ᱠᱚᱯᱮ᱾ ᱟᱯᱮ ᱥᱩᱢᱩᱝ ᱯᱮ ᱫᱩᱲᱩᱵ ᱟᱠᱟᱱᱟ, ᱟᱯᱮ ᱪᱮᱫ ᱠᱚ ᱮᱢᱮᱞᱮ ᱱᱟᱯᱮ ᱢᱮᱱᱛᱮ ᱪᱮᱫ ᱠᱚ ᱡᱚᱛᱚᱣᱟᱜ ᱴᱷᱤᱠ ᱯᱮ ᱠᱟᱹᱢᱤ ᱠᱟᱱᱟ᱾ ᱢᱟ ᱱᱤᱛᱚᱜ ᱥᱟᱢᱵᱲᱟᱣ ᱯᱮ ᱱᱟᱦᱟᱜ᱾ ᱟᱫᱚ ᱚᱱᱟ ᱠᱷᱟᱹᱛᱤᱨ ᱛᱮ ᱛᱮᱦᱮᱧ ᱱᱟᱦᱟᱜ ᱱᱚᱰᱮ ᱡᱟᱦᱟᱸ ᱜᱟᱯᱟᱞᱢᱟᱨᱟᱣ ᱦᱩᱭᱱᱟ ᱡᱮ ᱯᱚᱱᱚᱛ ᱯᱟᱨᱜᱟᱱᱟ ᱛᱤᱠᱤᱱᱟᱜ ᱦᱚᱛᱮ ᱛᱮ, ᱛᱚ ᱩᱲᱤᱥᱥᱟ ᱯᱚᱱᱚᱛ ᱨᱮᱢᱟ ᱱᱟᱦᱟᱜ ᱡᱚᱛᱚ ᱡᱤᱞᱟ ᱨᱮᱜᱮ 24 ᱛᱟᱹᱨᱤᱠᱷ ᱦᱤᱞᱳᱜ ᱢᱮᱢᱳᱨᱮᱱᱰᱟᱢ ᱮᱢ ᱦᱩᱭᱩᱜ ᱠᱟᱱᱟ ᱡᱮ ᱱᱚᱜᱼᱚᱭ ᱡᱟᱦᱟᱸ ᱱᱤᱛᱚᱜ ᱠᱚ ᱯᱟᱥ ᱟᱠᱟᱜᱼᱟ ᱛᱟᱠᱚ ᱱᱟᱦᱟᱜ, ᱵᱟᱝᱟ, ᱥᱛᱷᱚᱜᱤᱛᱚ ᱟᱠᱟᱫ ᱠᱚ ᱱᱚᱣᱟ ᱡᱮ ᱟᱹᱭᱤᱱ ᱱᱟᱦᱟᱜ ᱠᱚ ᱵᱮᱱᱟᱣ ᱞᱮᱫ ᱛᱟᱦᱮᱸᱫ ᱟᱵᱚᱣᱟᱜ ᱚᱛ ᱦᱟᱥᱟ ᱡᱮᱢᱛᱤ ᱠᱚ ᱠᱤᱨᱤᱧ ᱫᱟᱲᱮᱭᱟᱜ ᱢᱟ ᱢᱮᱱᱛᱮ ᱪᱷᱟᱹᱛᱤᱠ ᱠᱚ, ᱚᱱᱟ ᱢᱟ ᱮᱢ ᱦᱩᱭᱩᱜ ᱠᱟᱱ ᱜᱮᱭᱟ ᱢᱮᱢᱳᱨᱮᱱᱰᱟᱢ, ᱯᱩᱨᱟᱹ ᱵᱤᱨᱳᱫᱷ ᱦᱩᱭᱩᱜ ᱠᱟᱱᱟ᱾ ᱚᱱᱟ ᱯᱚᱨᱮ ᱦᱚᱸ ᱱᱟᱦᱟᱜ ᱡᱩᱫᱤ ᱵᱟᱠᱚ ᱟᱸᱡᱚᱢᱮᱜᱼᱟ, ᱛᱟᱦᱚᱞᱮ ᱫᱚ ᱟᱹᱰᱤ ᱠᱚᱰᱟᱠᱚᱰᱤ ᱫᱷᱟᱨᱟ ᱱᱩᱠᱩ ᱫᱚ ᱵᱤᱨᱳᱫᱷ ᱨᱮᱫᱚ ᱪᱟᱹᱞᱩ ᱦᱩᱭᱩᱜᱼᱟ, ᱜᱚᱵᱷᱢᱮᱱᱴ ᱥᱚᱨᱠᱟᱨ ᱵᱤᱨᱳᱫᱷ ᱨᱮᱫᱚ ᱱᱚᱣᱟ ᱫᱚ ᱪᱟᱹᱞᱩ ᱦᱩᱭᱩᱜᱼᱟ᱾ ᱱᱚᱣᱟ ᱦᱩᱭᱩᱜ ᱠᱟᱱᱟ ᱠᱟᱛᱷᱟ᱾